ᱥᱟᱹᱨᱤ ᱱᱤᱭᱩᱡᱽ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱥᱟᱱᱛᱟᱲᱤ ᱯᱟᱹᱨᱥᱤ ᱥᱚᱝᱵᱤᱫᱷᱟᱱ ᱨᱮ ᱥᱮᱞᱮᱫ ᱢᱮᱱᱮᱛ ᱫᱚ ᱯᱟᱹᱨᱥᱤ ᱡᱤᱛᱠᱟᱹᱨ ᱢᱟᱦᱟ ᱫᱟᱨᱟᱭ ᱠᱟᱱ 22 ᱰᱤᱥᱮᱢᱵᱚᱨ᱾ ᱥᱟᱱᱛᱟᱲᱤ ᱯᱟᱹᱨᱥᱤ ᱟᱨ ᱚᱞᱪᱤᱠᱤ ᱯᱟᱥᱱᱟᱣ ᱞᱮᱛᱟᱲ ᱤᱫᱤᱜ ᱠᱟᱱᱟ ᱜᱩᱨᱩ ᱜᱚᱢᱠᱮᱭᱟᱜ ᱵᱮᱱᱟᱣ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮᱭᱟᱜ Santali Education Board of West Bengal ᱛᱟᱞᱟᱛᱮ᱾ ᱥᱟᱨᱴᱤᱯᱷᱤᱠᱮᱴ ᱠᱳᱨᱥ ᱟᱨ ᱰᱤᱯᱞᱳᱢᱟ ᱠᱳᱨᱥ ᱛᱟᱞᱟᱛᱮ ᱱᱮᱥ ᱫᱚ 699 ᱡᱚᱱᱟ ᱯᱟᱹᱴᱷᱩᱣᱟᱹ ᱵᱤᱱᱤᱰ ᱨᱮᱠᱚ ᱫᱩᱲᱩᱵ ᱮᱱᱟ᱾ ᱢᱟᱞᱫᱟ, ᱯᱚᱥᱪᱤᱢ ᱵᱚᱨᱫᱷᱚᱢᱟᱱ, ᱯᱩᱨᱵᱚ ᱵᱚᱨᱫᱷᱚᱢᱟᱱ, ᱵᱤᱨᱵᱷᱩᱢ, ᱯᱩᱨᱩᱞᱤᱭᱟᱹ, ᱵᱟᱸᱠᱩᱲᱟ ᱟᱨ ᱵᱟᱝ ᱦᱟᱹᱴᱤᱧ ᱢᱮᱫᱽᱱᱤᱯᱩᱨ ᱡᱮᱞᱟ ᱨᱮ ᱢᱤᱫ ᱥᱟᱶᱛᱮ ᱱᱚᱣᱟ ᱵᱤᱱᱤᱰ ᱫᱚ ᱮᱛᱚᱦᱚᱵ ᱟᱠᱟᱱᱟ ᱛᱮᱦᱮᱧ 18 ᱰᱤᱥᱮᱢᱵᱚᱨ᱾ ᱵᱟᱝ ᱦᱟᱹᱴᱤᱧ ᱢᱮᱫᱽᱱᱤᱯᱩᱨ ᱡᱮᱞᱟ ᱥᱮᱢᱞᱮᱫ ᱛᱟᱹᱨᱤ ᱨᱮ 12 ᱜᱚᱴᱟᱝ ᱛᱟᱞᱢᱟ ᱢᱮᱱᱟᱜᱼᱟ᱾ ᱚᱱᱟ ᱫᱚ ᱡᱷᱟᱲᱜᱨᱟᱢ ᱡᱮᱞᱟ, ᱢᱮᱫᱽᱱᱤᱯᱩᱨ ᱡᱮᱞᱟ, ᱱᱤᱭᱟᱹ ᱵᱟᱨᱭᱟ ᱡᱮᱞᱟ ᱛᱮ᱾ ᱯᱩᱨᱵᱚ ᱢᱮᱫᱽᱱᱤᱯᱩᱨ ᱨᱮᱫᱚ ᱵᱟᱹᱱᱩᱜᱼᱟ᱾ 12 ᱜᱚᱴᱟᱝ ᱛᱟᱞᱢᱟ ᱢᱮᱱᱟᱜᱼᱟ᱾ ᱚᱱᱟᱨᱮ 400 ᱞᱮᱠᱟ ᱯᱟᱹᱴᱷᱩᱣᱟᱹ, ᱞᱳᱣᱟᱨ ᱟᱨ ᱦᱟᱭᱟᱨ ᱛᱮ, ᱥᱟᱨᱴᱤᱯᱷᱤᱠᱮᱴ ᱠᱳᱨᱥ, ᱰᱤᱯᱞᱳᱢᱟ ᱠᱳᱨᱥ ᱛᱮ 400 ᱞᱮᱠᱟ ᱯᱟᱹᱴᱷᱩᱣᱟᱹ ᱠᱚ ᱮᱢ ᱮᱫᱟ᱾ ᱟᱪᱪᱷᱟ, ᱱᱚᱣᱟ ᱵᱤᱱᱤᱰ ᱥᱟᱸᱜᱷᱟᱨ ᱫᱚ ᱠᱟᱹᱢᱤ ᱮᱦᱚᱵ ᱟᱠᱟᱱᱟ? ᱦᱮᱸ, ᱵᱤᱱᱤᱰ ᱥᱟᱸᱜᱷᱟᱨ ᱮᱦᱚᱵ ᱟᱠᱟᱱᱟ᱾ ᱛᱮᱦᱮᱧ ᱫᱚ ᱟᱞᱮ ᱵᱟᱝ ᱦᱟᱹᱴᱤᱧ ᱢᱮᱫᱽᱱᱤᱯᱩᱨ ᱡᱮᱞᱟ ᱯᱟᱦᱴᱟ ᱥᱮᱫ ᱠᱷᱚᱱ ᱱᱚᱣᱟ ᱯᱚᱪᱷᱤᱢ ᱱᱟᱠᱷᱟ ᱨᱮ ᱡᱟᱦᱟᱸ ᱛᱟᱞᱢᱟ ᱠᱚ ᱢᱮᱱᱟᱜ ᱫᱚ, ᱢᱟᱱᱮ ᱡᱷᱟᱲᱜᱨᱟᱢ ᱠᱷᱚᱱᱟᱜ ᱯᱚᱪᱷᱤᱢ ᱱᱟᱠᱷᱟ ᱨᱮ ᱱᱚᱣᱟ ᱛᱟᱞᱢᱟ ᱠᱚ ᱦᱤᱨᱤ ᱦᱩᱭᱱᱟ᱾ ᱟᱹᱰᱤ ᱱᱟᱯᱟᱭ ᱛᱮᱜᱮ ᱵᱤᱱᱤᱰ ᱫᱚ ᱪᱟᱞᱟᱜ ᱠᱟᱱᱟ᱾ ᱟᱪᱪᱷᱟ, ᱟᱵᱚ ᱱᱚᱣᱟ ᱯᱚᱥᱪᱤᱢ ᱵᱟᱝᱞᱟ ᱯᱚᱱᱚᱛ ᱡᱟᱠᱟᱛ ᱦᱩᱭᱩᱜ ᱠᱟᱱᱟ ᱛᱚ? ᱦᱮᱸ, ᱦᱮᱸ᱾ ᱛᱤᱱᱟᱹᱜ ᱜᱟᱱ ᱯᱟᱹᱴᱷᱩᱣᱟᱹ ᱠᱚ ᱮᱢ ᱮᱫᱟ ᱟᱨ ᱚᱠᱟ ᱠᱚᱨᱮ, ᱚᱠᱟ ᱡᱮᱞᱟ ᱠᱚᱨᱮ ᱦᱩᱭᱩᱜ ᱠᱟᱱᱟ? ᱱᱤᱭᱟᱹ ᱫᱷᱟᱣ ᱫᱚ ᱱᱚᱜᱼᱚ ᱯᱮᱱᱰᱟᱢᱤᱠ ᱥᱤᱪᱩᱭᱮᱥᱚᱱ ᱛᱟᱭᱚᱢ ᱫᱚ ᱯᱟᱹᱴᱷᱩᱣᱟᱹ ᱠᱚ ᱟᱹᱰᱤ ᱠᱚ ᱠᱚᱢ ᱟᱠᱟᱱᱟ᱾ ᱱᱮᱥ ᱦᱚᱸ ᱟᱹᱰᱤ ᱛᱟᱭᱚᱢ ᱛᱮᱜᱮ ᱜᱤᱫᱽᱨᱟᱹ ᱠᱚ ᱱᱚᱝᱠᱟ ᱠᱷᱚᱵᱚᱨ ᱠᱚ ᱧᱟᱢ ᱟᱠᱟᱫᱟ ᱯᱷᱚᱨᱢ ᱯᱷᱤᱞᱟᱯ ᱨᱮᱭᱟᱜ, ᱮᱱᱦᱚᱸ ᱤᱱᱠᱟᱹ 600 ᱞᱮᱠᱟ ᱠᱚ ᱮᱢ ᱮᱫᱟ, ᱱᱚᱝᱠᱟ ᱜᱮ ᱵᱟᱰᱟᱭᱚᱜ ᱠᱟᱱᱟ᱾ ᱟᱨ ᱯᱩᱨᱟᱹ ᱯᱚᱪᱷᱤᱢ ᱵᱟᱝᱞᱟ ᱡᱟᱠᱟᱛ ᱨᱮᱫᱚ ᱢᱮᱫᱽᱱᱤᱯᱩᱨ, ᱵᱟᱸᱠᱩᱲᱟ, ᱯᱩᱨᱩᱞᱤᱭᱟᱹ, ᱵᱤᱨᱵᱷᱩᱢ, ᱵᱚᱨᱫᱷᱚᱢᱟᱱ, ᱯᱩᱨᱵᱚ ᱯᱚᱥᱪᱤᱢ, ᱟᱨ ᱦᱟᱱᱛᱮ ᱢᱟᱞᱫᱟ, ᱦᱟᱱᱛᱮ ᱢᱩᱨᱥᱤᱫᱟᱵᱟᱫᱽ ᱟᱨ ᱫᱟᱨᱡᱤᱞᱤᱝ ᱡᱮᱞᱟ ᱠᱷᱚᱱᱟᱜ ᱦᱚᱸᱠᱚ ᱮᱢᱮᱫ ᱫᱟ, ᱱᱚᱝᱠᱟᱱ ᱠᱷᱚᱵᱚᱨ ᱧᱟᱢ ᱟᱠᱟᱱᱟ᱾ ᱟᱪᱪᱷᱟ, ᱤᱱᱟᱹ ᱯᱚᱨᱮ ᱚᱠᱟ ᱠᱚᱨᱮ, ᱛᱤᱥ ᱠᱚᱨᱮ ᱟᱨ ᱵᱤᱱᱤᱰ ᱢᱮᱱᱟᱜ ᱟᱠᱟᱫᱟ? ᱟᱨ ᱱᱤᱭᱟᱹ ᱛᱟᱭᱚᱢ ᱫᱚ ᱢᱮᱱᱟᱜᱼᱟ ᱛᱟᱭᱚᱢ ᱮᱢᱦᱟ 26 ᱰᱤᱥᱮᱢᱵᱚᱨ ᱟᱨ 1 ᱡᱟᱱᱩᱣᱟᱨᱤ, ᱟᱨ 2 ᱫᱤᱱ ᱢᱮᱱᱟᱜᱼᱟ᱾ ᱱᱚᱣᱟ ᱛᱟᱞᱢᱟ ᱛᱟᱞᱟᱛᱮ ᱦᱟᱯᱮᱱ ᱟᱹᱠᱷᱤᱨ ᱫᱤᱥᱟᱹ ᱪᱮᱫ? ᱟᱫᱚ ᱱᱚᱣᱟ ᱫᱚ ᱢᱤᱫᱴᱮᱱ, ᱱᱚᱣᱟ ᱫᱚ ᱥᱟᱱᱛᱟᱞᱤ ᱮᱰᱩᱠᱮᱥᱚᱱ ᱵᱳᱨᱰ ᱡᱟᱦᱟᱸ ᱢᱮᱱᱟᱜ ᱫᱚ, ᱚᱱᱟ ᱯᱟᱦᱴᱟ ᱠᱷᱚᱱ ᱜᱤᱫᱽᱨᱟᱹ ᱠᱚ ᱚᱱᱟ ᱥᱟᱨᱴᱤᱯᱷᱤᱠᱮᱴ ᱰᱤᱯᱞᱳᱢᱟ ᱠᱳᱨᱥ ᱠᱚ ᱯᱟᱲᱦᱟᱣ ᱮᱫᱟ, ᱟᱨ ᱱᱚᱣᱟ ᱨᱮ ᱚᱞᱪᱤᱠᱤ ᱠᱚ ᱥᱚᱲᱠᱚᱜ ᱠᱟᱱᱟ, ᱟᱨ ᱦᱟᱯᱮᱱ ᱫᱤᱱ ᱥᱠᱩᱞ ᱠᱚᱞᱮᱡᱽ ᱠᱚᱨᱮ ᱤᱭᱩᱱᱤᱵᱷᱟᱨᱥᱤᱴᱤ ᱥᱟᱱᱛᱟᱲᱤ ᱯᱟᱹᱨᱥᱤ ᱛᱮᱠᱚ ᱯᱟᱲᱦᱟᱜ ᱠᱟᱱ, ᱱᱚᱣᱟ ᱨᱮ ᱟᱹᱰᱤ ᱜᱚᱲᱚᱭ ᱮᱢᱟ ᱠᱚᱣᱟ᱾ ᱴᱷᱤᱠ ᱜᱮᱭᱟ, ᱢᱟ ᱡᱚᱦᱟᱨ᱾ ᱦᱮᱸ, ᱡᱚᱦᱟᱨ᱾ ᱤᱱᱟᱹ ᱯᱚᱨ ᱱᱚᱰᱮ ᱱᱩᱠᱩ ᱴᱷᱮᱱ ᱠᱷᱚᱱ ᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱟᱪᱪᱷᱟ ᱢᱟᱹᱭ, ᱟᱢᱟᱜ ᱧᱩᱛᱩᱢ ᱛᱟᱢ ᱪᱮᱫ? ᱡᱚᱦᱟᱨ ᱜᱮ, ᱤᱧᱟᱹᱜ ᱧᱩᱛᱩᱢ ᱫᱚ ᱥᱤᱛᱟᱢᱚᱱᱤ ᱦᱟᱸᱥᱫᱟ᱾ ᱟᱪᱪᱷᱟ, ᱟᱢ ᱫᱚ ᱛᱤᱱᱟᱹᱜ ᱨᱮᱢ ᱯᱟᱲᱦᱟᱜᱼᱟ? ᱤᱧ ᱫᱚ ᱱᱤᱛᱚᱜ ᱫᱚ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱨᱤᱱᱤᱡ ᱥᱤᱫ ᱥᱟᱠᱟᱢ ᱵᱤᱱᱤᱰ ᱱᱤᱛᱚᱜ ᱠᱚᱨᱟᱣ ᱮᱫᱟᱹᱧ᱾ ᱟᱨ ᱛᱮᱦᱮᱧ ᱫᱚ ᱵᱤᱱᱤᱰ ᱛᱟᱦᱮᱸ ᱠᱟᱱ ᱛᱟᱯᱮᱭᱟ? ᱦᱮᱸ, ᱛᱮᱦᱮᱧ ᱫᱚ ᱵᱤᱱᱤᱰ ᱛᱟᱦᱮᱸ ᱠᱟᱱ ᱛᱟᱞᱮᱭᱟ᱾ ᱪᱮᱫ ᱪᱮᱫ ᱥᱟᱛᱟᱢ ᱛᱟᱦᱮᱸ ᱠᱟᱱᱟ? ᱥᱟᱱᱛᱟᱞᱤ 1 ᱟᱨ ᱤᱝᱞᱤᱥ ᱛᱟᱦᱮᱸ ᱠᱟᱱ ᱛᱟᱞᱮᱭᱟ ᱛᱮᱦᱮᱧ ᱫᱚ᱾ ᱟᱪᱪᱷᱟ, ᱟᱪᱪᱷᱟ᱾ ᱟᱨ ᱪᱮᱫ ᱞᱮᱠᱟ ᱦᱩᱭᱱᱟ? ᱟᱹᱰᱤ ᱱᱟᱯᱟᱭ ᱜᱮ ᱦᱩᱭ ᱠᱟᱱᱟ, ᱠᱩᱠᱞᱤ ᱥᱟᱠᱟᱢ ᱠᱚᱦᱚᱸ ᱟᱹᱰᱤ ᱵᱮᱥ ᱜᱮ ᱛᱟᱦᱮᱸ ᱠᱟᱱ ᱛᱟᱦᱮᱱᱟ᱾ ᱟᱪᱪᱷᱟ, ᱟᱹᱰᱤ ᱱᱟᱯᱟᱭ ᱜᱮ ᱦᱩᱭ ᱠᱟᱱᱟ᱾ ᱵᱟᱹᱵᱩ, ᱟᱢᱟᱜ ᱧᱩᱛᱩᱢ ᱫᱚ? ᱡᱚᱦᱟᱨ ᱜᱮ, ᱤᱧᱟᱹᱜ ᱧᱩᱛᱩᱢ ᱫᱚ ᱥᱟᱹᱜᱩᱱ ᱦᱮᱢᱵᱨᱚᱢ᱾ ᱟᱨ ᱤᱧ ᱦᱚᱸ ᱱᱚᱣᱟ ᱤᱭᱟᱹ ᱨᱤᱱᱤᱡ ᱯᱟᱹᱴᱷᱩᱣᱟᱹ ᱜᱮ ᱠᱟᱹᱱᱟᱹᱧ᱾ ᱟᱞᱮ ᱛᱮᱦᱮᱧ ᱢᱤᱫ ᱥᱟᱶ ᱛᱮᱜᱮ ᱵᱤᱱᱤᱰ ᱠᱚᱞᱮ ᱮᱢ ᱠᱮᱫᱟ ᱟᱨ ᱟᱹᱰᱤ ᱱᱟᱯᱟᱭ ᱵᱤᱱᱤᱰ ᱦᱩᱭᱮᱱ ᱛᱟᱞᱮᱭᱟ᱾ ᱜᱚᱢᱠᱮ ᱠᱚᱦᱚᱸ ᱜᱚᱲᱚ ᱥᱚᱯᱚᱦᱚᱫ ᱠᱚ ᱮᱢ ᱞᱮᱫᱟ ᱵᱷᱟᱜᱮ ᱜᱮ᱾ ᱡᱟᱦᱟᱸ ᱠᱚ ᱵᱟᱞᱮ ᱫᱟᱲᱮ ᱠᱟᱣᱫᱟ ᱚᱱᱟ ᱠᱚᱞᱮ ᱱᱟᱯᱟᱭ ᱜᱮ ᱥᱩᱫᱷᱟᱹᱨ ᱠᱟᱜ ᱯᱮᱭᱟ ᱠᱚ᱾ ᱠᱩᱠᱞᱤ ᱠᱚᱠᱚ ᱥᱩᱫᱷᱟᱹᱨ ᱠᱟᱜ ᱯᱮᱭᱟ ᱪᱮᱫ ᱠᱚ᱾ ᱦᱮᱸ᱾ ᱟᱨ ᱛᱟᱭᱚᱢ ᱫᱟᱨᱟᱢ ᱟᱨᱚ ᱵᱤᱱᱤᱰ ᱢᱮᱱᱟᱜ ᱛᱟᱯᱮᱭᱟ? ᱢᱮᱱᱟᱜ ᱛᱟᱞᱮᱭᱟ᱾ ᱦᱮᱸ, ᱛᱟᱭᱚᱢ ᱫᱟᱨᱟᱢ ᱪᱮᱫ ᱛᱤᱥᱚᱜ ᱦᱩᱭᱱᱟ? ᱛᱤᱥ ᱟᱞᱮᱭᱟᱜ ᱢᱮᱱᱟᱜᱼᱟ, 26 ᱛᱟᱹᱨᱤᱠᱷ ᱵᱤᱱᱤᱰ ᱢᱮᱱᱟᱜᱼᱟ᱾ ᱟᱪᱪᱷᱟ᱾ ᱮᱞᱠᱷᱟ ᱨᱮᱱᱟᱜ᱾ ᱱᱚᱜᱼᱚ ᱱᱟ ᱵᱤᱱᱤᱰ ᱛᱟᱞᱟᱛᱮ ᱟᱢ ᱪᱮᱫ ᱞᱮᱠᱟᱢ ᱟᱹᱭᱠᱟᱹᱣ ᱠᱮᱜᱼᱟ? ᱟᱹᱰᱤ ᱵᱷᱟᱜᱮ ᱜᱤᱧ ᱟᱹᱭᱠᱟᱹᱣ ᱠᱮᱫᱟ ᱱᱚᱣᱟ ᱵᱤᱱᱤᱰ ᱛᱟᱞᱟᱛᱮ᱾ ᱴᱷᱤᱠ ᱜᱮᱭᱟ, ᱢᱟ ᱥᱟᱨᱦᱟᱣ᱾ ᱡᱚᱦᱟᱨ ᱜᱮ᱾ ᱱᱚᱜᱼᱚᱭ ᱵᱟᱝᱦᱟᱹᱴᱤᱧ ᱢᱮᱫᱤᱱᱯᱩᱨ ᱡᱮᱞᱟ ᱥᱮᱢᱞᱮᱫ ᱨᱤᱱᱤᱡ ᱥᱮᱪᱮᱫ ᱢᱟᱰᱮᱨ ᱨᱤᱱᱤᱡ ᱡᱚᱜᱚ ᱪᱟᱭᱨᱮᱛ ᱵᱚᱱ ᱧᱟᱢ ᱟᱠᱟᱫᱮᱭᱟ᱾ ᱡᱚᱦᱟᱨ᱾ ᱟᱪᱪᱷᱟ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ᱾ ᱟᱨ ᱩᱯᱨᱩᱢ ᱛᱟᱢ ᱠᱟᱹᱡ ᱞᱟᱹᱭ ᱛᱟᱢ᱾ ᱤᱧᱟᱹᱜ ᱧᱩᱛᱩᱢ ᱫᱚ ᱢᱚᱱᱰᱚᱞ ᱥᱚᱨᱮᱱ, ᱚᱱᱟ ᱵᱟᱝᱦᱟᱹᱴᱤᱧ ᱢᱮᱫᱽᱱᱟᱯᱩᱨ ᱰᱤᱥᱴᱨᱤᱠᱴ ᱨᱤᱱᱤᱡ ᱤᱧ ᱫᱚ ᱥᱮᱪᱮᱫ ᱢᱟᱰᱮᱨ, ᱥᱟᱱᱛᱟᱞᱤ ᱥᱮᱪᱮᱫ ᱢᱟᱰᱮᱨ ᱨᱤᱱᱤᱡ ᱡᱚᱜᱚ ᱪᱟᱭᱨᱮᱛ ᱠᱟᱹᱱᱟᱹᱧ, ᱢᱚᱱᱰᱚᱞ ᱥᱚᱨᱮᱱ᱾ ᱟᱪᱪᱷᱟ᱾ ᱟᱪᱪᱷᱟ ᱜᱚᱢᱠᱮ, ᱱᱚᱜᱼᱚᱭ ᱵᱤᱱᱤᱰ ᱦᱩᱭᱩᱜ ᱠᱟᱱᱟ, ᱛᱮᱦᱮᱧ ᱠᱷᱚᱱᱟᱜ ᱮᱦᱚᱵ ᱟᱠᱟᱱᱟ᱾ ᱟᱨ ᱛᱤᱱᱟᱹᱜ ᱜᱟᱱ ᱛᱟᱞᱢᱟ ᱠᱚᱨᱮ ᱦᱩᱭᱩᱜ ᱠᱟᱱᱟ? ᱱᱚᱣᱟ ᱵᱟᱝᱦᱟᱹᱴᱤᱧ ᱢᱮᱫᱽᱱᱟᱯᱩᱨ ᱰᱤᱥᱴᱨᱤᱠᱴ ᱨᱮᱫᱚ 12 ᱜᱚᱴᱟᱝ ᱛᱟᱞᱢᱟ ᱨᱮ ᱵᱤᱱᱤᱰ ᱠᱚ ᱦᱩᱭᱩᱜ ᱠᱟᱱᱟ᱾ ᱟᱨ ᱱᱮᱥ ᱨᱮᱱ ᱯᱟᱹᱴᱷᱩᱣᱟᱹ ᱫᱚ ᱯᱮᱱᱰᱟᱢᱤᱠ ᱠᱷᱟᱹᱛᱤᱨ ᱛᱮ ᱠᱟᱹᱡ ᱠᱚ ᱠᱚᱢ ᱧᱚᱜ ᱟᱠᱟᱱ ᱜᱮᱭᱟ᱾ ᱤᱱᱠᱟᱹ ᱮᱢᱮᱫ ᱜᱮᱭᱟ ᱠᱚ ᱯᱨᱟᱭ 400 ᱥᱩᱨ ᱥᱩᱯᱩᱨ ᱤᱱᱠᱟᱹ ᱠᱚ ᱮᱢᱮᱫ ᱜᱮᱭᱟ᱾ ᱟᱪᱪᱷᱟ, ᱟᱪᱪᱷᱟ᱾ ᱱᱚᱜᱼᱚᱭ ᱡᱮ ᱵᱤᱱᱤᱰ ᱛᱟᱞᱢᱟ ᱠᱚ ᱡᱟᱦᱟᱸ ᱠᱚᱨᱮ ᱦᱩᱭᱩᱜ ᱠᱟᱱᱟ, 12 ᱜᱚᱴᱟᱝ ᱛᱟᱞᱢᱟ, ᱟᱫᱚ ᱱᱚᱣᱟ ᱠᱚᱨᱮᱱᱟᱜ ᱨᱤᱯᱳᱨᱴ ᱪᱮᱫ ᱠᱚ ᱞᱟᱹᱭᱫᱟ? ᱚᱱᱟ ᱠᱚᱨᱮ ᱡᱟᱦᱟᱸ ᱥᱮᱱᱴᱟᱨ ᱤᱱᱪᱟᱨᱡᱽ ᱠᱚ ᱥᱮ ᱱᱩᱠᱩ ᱤᱱᱵᱷᱤᱡᱤᱞᱮᱴᱟᱨ ᱠᱚ ᱡᱟᱦᱟᱸ ᱠᱚ ᱪᱟᱞᱟᱣ ᱟᱠᱟᱱ ᱫᱚ, ᱩᱱᱠᱩ ᱴᱷᱮᱱ ᱠᱷᱚᱱ ᱚᱠᱛᱚ ᱱᱟᱹᱯᱤᱛ ᱜᱮ ᱱᱚᱜᱼᱚᱭ ᱵᱤᱱᱤᱰ ᱠᱚ ᱮᱦᱚᱵ ᱟᱠᱟᱫᱟ᱾ ᱟᱨ ᱚᱠᱛᱚ ᱨᱮᱜᱮ ᱱᱚᱜᱼᱚᱭ ᱮᱦᱚᱵ ᱟᱠᱟᱱ ᱛᱮ ᱵᱤᱱᱤᱰ ᱠᱚ ᱱᱟᱯᱟᱭ ᱛᱮᱜᱮ ᱦᱩᱭ ᱥᱟᱹᱛᱚᱜ ᱠᱟᱱᱟ᱾ ᱱᱤᱛᱚᱜ ᱫᱚ ᱥᱤᱫ ᱥᱟᱠᱟᱢ ᱨᱮᱫᱚ ᱦᱩᱭ ᱟᱠᱟᱱᱟ, ᱦᱩᱭ ᱩᱛᱟᱹᱨ ᱟᱠᱟᱱᱟ᱾ ᱟᱨ ᱢᱤᱫ ᱜᱷᱟᱹᱲᱤ ᱠᱷᱟᱱ ᱜᱮ ᱦᱟᱸᱜ ᱰᱤᱯᱞᱳᱢᱟ ᱠᱚᱣᱟᱜ ᱦᱚᱸ ᱪᱟᱵᱟᱜ, ᱥᱤᱫ ᱢᱟᱹᱱ ᱥᱟᱠᱟᱢ ᱨᱮ ᱱᱚᱣᱟ ᱠᱚ ᱪᱟᱵᱟᱜᱼᱟ᱾ ᱛᱮᱦᱮᱧᱟᱜ ᱞᱮᱠᱟ ᱫᱚ ᱦᱟᱸᱜ ᱵᱟᱨᱭᱟ ᱠᱟᱛᱮ ᱥᱟᱛᱟᱢ ᱛᱟᱦᱮᱸ ᱠᱟᱱᱟ᱾ ᱥᱤᱫ ᱥᱟᱠᱟᱢ ᱨᱮᱭᱟᱜ ᱡᱟᱦᱟᱸ ᱛᱟᱦᱮᱸ ᱠᱟᱱᱟ ᱥᱟᱱᱛᱟᱲᱤ 1, ᱟᱨ ᱤᱝᱞᱤᱥ ᱛᱟᱦᱮᱸ ᱠᱟᱱᱟ, ᱟᱨ ᱢᱟᱹᱱ ᱥᱟᱠᱟᱢ ᱨᱮᱭᱟᱜ ᱥᱟᱱᱛᱟᱞᱤ 1 ᱟᱨ ᱥᱟᱱᱛᱟᱞᱤ 2 ᱱᱤᱭᱟᱹ ᱦᱟᱸᱜ ᱛᱮᱦᱮᱧ ᱫᱚ ᱦᱩᱭᱩᱜ ᱠᱟᱱᱟ᱾ ᱟᱪᱪᱷᱟ, ᱟᱪᱪᱷᱟ᱾ ᱛᱟᱦᱚᱞᱮ ᱵᱤᱱᱤᱰ ᱫᱚ ᱟᱹᱰᱤ ᱱᱟᱯᱟᱭ ᱛᱮᱜᱮ ᱦᱩᱭᱩᱜ ᱠᱟᱱᱟ? ᱟᱹᱰᱤ ᱱᱟᱯᱟᱭ ᱜᱮ ᱦᱩᱭ ᱠᱟᱱᱟ, ᱡᱚᱛᱚ ᱠᱷᱚᱱ ᱜᱮᱠᱚ ᱯᱷᱳᱱ ᱟᱠᱟᱜᱼᱟ ᱟᱨ ᱚᱠᱛᱚ ᱱᱟᱹᱯᱤᱛ ᱜᱮ ᱵᱤᱱᱤᱰ ᱫᱚ ᱦᱩᱭ ᱥᱟᱹᱛᱚᱜ ᱠᱟᱱᱟ᱾ ᱟᱪᱪᱷᱟ, ᱴᱷᱤᱠ ᱜᱮᱭᱟ, ᱢᱟ ᱜᱚᱢᱠᱮ, ᱡᱚᱦᱟᱨ᱾ ᱡᱚᱦᱟᱨ ᱜᱮ᱾ ᱦᱮᱸ, ᱱᱚᱜᱼᱚᱭ ᱵᱤᱱᱤᱰ ᱦᱟᱛᱟᱣᱤᱡ ᱜᱚᱢᱠᱮ ᱵᱚᱱ ᱧᱟᱢ ᱟᱠᱟᱫᱮᱭᱟ, ᱱᱚᱜᱼᱚᱭ ᱵᱤᱱᱤᱰ ᱮ ᱦᱟᱛᱟᱣ ᱠᱮᱫᱟ᱾ ᱜᱚᱢᱠᱮ, ᱟᱢᱟᱜ ᱩᱯᱨᱩᱢ ᱫᱚ? ᱦᱚᱸ, ᱤᱧᱟᱹᱜ ᱧᱩᱛᱩᱢ ᱫᱚ ᱚᱢᱚᱞ ᱦᱮᱢᱵᱨᱚᱢ᱾ ᱤᱧ ᱫᱚ ᱱᱚᱣᱟ ᱜᱤᱫᱽᱨᱤ ᱨᱮᱱᱟᱜ ᱚᱱᱟ ᱢᱚᱦᱟᱫᱟᱱ ᱥᱮᱱᱴᱟᱨ ᱨᱮ ᱱᱚᱰᱮ ᱤᱱᱵᱷᱤᱡᱤᱞᱮᱴᱟᱨ ᱞᱮᱠᱟᱛᱤᱧ ᱦᱮᱡ ᱟᱠᱟᱱᱟ᱾ ᱟᱫᱚ ᱛᱮᱦᱮᱧ ᱫᱚ ᱱᱚᱰᱮᱱ ᱠᱚ ᱡᱟᱦᱟᱸ ᱠᱚ ᱥᱤᱫ ᱥᱟᱠᱟᱢ ᱟᱨ ᱢᱟᱹᱱ ᱥᱟᱠᱟᱢ ᱨᱮᱱ ᱯᱟᱹᱴᱷᱩᱣᱟᱹ ᱠᱚ ᱛᱟᱦᱮᱸ ᱠᱟᱱ ᱫᱚ, ᱩᱱᱠᱩ ᱫᱚ ᱚᱠᱛᱚ ᱱᱟᱹᱯᱤᱛ ᱜᱮᱠᱚ ᱥᱮᱴᱮᱨ ᱟᱠᱟᱱᱟ ᱟᱨ ᱚᱠᱛᱚ ᱱᱟᱹᱯᱤᱛ ᱜᱮ ᱱᱚᱰᱮᱱᱟᱜ ᱵᱤᱱᱤᱰ ᱫᱚ ᱦᱟᱸᱜ ᱠᱷᱟᱱ ᱮᱛᱚᱦᱚᱵ ᱦᱩᱭ ᱟᱠᱟᱱᱟ ᱟᱨ ᱚᱠᱛᱚ ᱱᱟᱹᱯᱤᱛ ᱜᱮ ᱢᱩᱪᱟᱹᱫ ᱟᱠᱟᱱᱟ᱾ ᱯᱟᱹᱴᱷᱩᱣᱟᱹ ᱠᱚ ᱪᱮᱫ ᱞᱮᱠᱟ ᱠᱚ ᱵᱤᱱᱤᱰ ᱠᱚ ᱮᱢ ᱠᱮᱜᱼᱟ? ᱯᱟᱹᱴᱷᱩᱣᱟᱹ ᱠᱚᱫᱚ ᱡᱷᱚᱛᱚ ᱦᱚᱲ ᱜᱮ ᱵᱷᱟᱜᱮ ᱜᱮᱠᱚ ᱞᱟᱹᱭᱮᱜᱼᱟ ᱠᱚ, ᱮᱢ ᱟᱠᱟᱜᱼᱟ ᱠᱚ᱾ ᱛᱟᱭᱚᱢ ᱫᱟᱨᱟᱢ ᱟᱨᱦᱚᱸ ᱛᱚ ᱢᱮᱱᱟᱜ ᱟᱠᱟᱜᱼᱟ? ᱛᱟᱭᱱᱚᱢ ᱫᱟᱨᱟᱢ ᱟᱨᱦᱚᱸ ᱵᱟᱨᱭᱟ ᱢᱮᱱᱟᱜᱼᱟ ᱱᱟᱜ ᱠᱷᱟᱱ, 26 ᱛᱟᱹᱨᱤᱠᱷ ᱟᱨ 1 ᱛᱟᱹᱨᱤᱠᱷ, ᱱᱚᱝᱠᱟᱱᱟᱜ ᱢᱤᱫᱴᱟᱝ᱾ ᱴᱷᱤᱠ ᱜᱮᱭᱟ, ᱡᱚᱦᱟᱨ ᱜᱮ᱾ ᱦᱮᱸ, ᱡᱚᱦᱟᱨ ᱜᱮ᱾ ᱦᱮᱸ, ᱢᱟᱹᱭ, ᱟᱢᱟᱜ ᱩᱯᱨᱩᱢ ᱫᱚ? ᱤᱧᱟᱹᱜ ᱩᱯᱨᱩᱢ ᱫᱚ, ᱧᱩᱛᱩᱢ ᱛᱤᱧ ᱫᱚ ᱥᱤᱠᱷᱟ ᱦᱮᱢᱵᱨᱚᱢ ᱟᱨ ᱮᱢ.ᱮ ᱫᱩᱧ ᱥᱟᱹᱛ ᱟᱠᱟᱫᱟ ᱵᱟᱸᱠᱩᱲᱟ ᱤᱭᱩᱱᱤᱵᱷᱟᱨᱥᱤᱴᱤ ᱠᱷᱚᱱ᱾ ᱱᱚᱜᱼᱚᱭ ᱡᱮ ᱯᱚᱨᱤᱠᱠᱷᱟ, ᱱᱤᱝᱠᱟᱹ ᱯᱚᱨᱤᱠᱠᱷᱟ ᱞᱟᱦᱟ ᱛᱮᱢ ᱮᱢ ᱵᱟᱲᱟ ᱟᱠᱟᱫᱟ? ᱦᱮᱸ, ᱱᱤᱭᱟᱹ ᱞᱟᱦᱟᱛᱮ ᱴᱮᱞᱮᱱᱴ ᱥᱟᱨᱪ ᱤᱧ ᱮᱢ ᱟᱠᱟᱫᱟ᱾ ᱩᱱ ᱫᱚ ᱥᱟᱨᱮᱝᱜᱟ ᱨᱤᱧ ᱮᱢ ᱟᱠᱟᱫ ᱛᱟᱦᱮᱱᱟ, ᱢᱟᱛᱟᱡᱤ ᱥᱨᱤᱛᱤ ᱵᱤᱫᱽᱫᱟᱯᱤᱴ ᱠᱷᱚᱱ᱾ ᱟᱪᱪᱷᱟ, ᱚᱱᱟ ᱠᱚ ᱯᱚᱨᱤᱠᱠᱷᱟ ᱮᱢ ᱛᱚᱨᱟ ᱛᱤᱱᱟᱹᱜ ᱜᱟᱱ ᱢᱟᱹᱭ ᱯᱟᱹᱴᱷᱩᱣᱟᱹ ᱛᱟᱠᱚ ᱠᱚ ᱞᱟᱦᱟ ᱟᱠᱟᱱᱟ? ᱞᱟᱦᱟᱛᱮ ᱵᱟᱨ ᱫᱷᱟᱣ ᱤᱧ ᱮᱢ ᱟᱠᱟᱫᱟ, ᱥᱟᱨᱮᱝᱜᱟ ᱨᱮ ᱢᱤᱫ ᱫᱷᱟᱣ ᱟᱨ ᱢᱤᱫ ᱫᱷᱟᱣ ᱡᱷᱟᱲᱜᱨᱟᱢ ᱨᱤᱧ ᱮᱢ ᱞᱮᱫᱟ᱾ ᱩᱱ ᱫᱚ ᱧᱮᱞ ᱟᱠᱟᱱ ᱛᱟᱦᱮᱱᱟ, ᱢᱟᱱᱮ, ᱱᱩᱱᱟᱹᱜ ᱫᱚ ᱰᱮᱵᱷᱞᱚᱯ ᱵᱟᱝ ᱛᱟᱦᱮᱸ ᱠᱟᱱᱟ, ᱠᱤᱱᱛᱩ ᱱᱤᱭᱟᱹ ᱫᱷᱟᱣ ᱛᱮᱦᱮᱧ ᱱᱚᱰᱮ ᱵᱤᱱᱤᱰ ᱨᱮ ᱥᱮᱴᱮᱨ ᱠᱟᱛᱮ ᱤᱧ ᱧᱮᱞ ᱠᱮᱫᱟ ᱡᱮ ᱟᱭᱢᱟ ᱯᱟᱹᱴᱷᱩᱣᱟᱹ ᱠᱚᱜᱮ ᱠᱚ ᱦᱮᱡ ᱟᱠᱟᱱᱟ᱾ ᱟᱨ ᱱᱚᱰᱮ ᱵᱟᱫ ᱠᱟᱛᱮ ᱨᱮᱦᱚᱸ ᱮᱴᱟᱜ ᱡᱟᱭᱜᱟ ᱠᱚᱨᱮ ᱦᱚᱸ ᱢᱮᱱᱟᱜ ᱠᱚᱣᱟ, ᱮᱴᱟᱜ ᱥᱠᱩᱞ ᱠᱚᱨᱮ, ᱥᱮᱱᱴᱟᱨ ᱠᱚᱨᱮ ᱮᱢ ᱠᱟᱫᱟ ᱠᱚ᱾ ᱢᱟᱱᱮ, ᱞᱟᱦᱟ ᱠᱷᱚᱱ ᱫᱚ ᱱᱤᱛᱚᱜ ᱫᱚ ᱡᱟᱹᱥᱛᱤ ᱜᱮᱠᱚ, ᱢᱟᱱᱮ, ᱦᱤᱡᱩᱜ ᱠᱟᱱᱟ ᱠᱚ ᱟᱨᱠᱤ, ᱦᱮᱡ ᱠᱟᱱᱟ ᱠᱚ᱾ ᱱᱚᱣᱟ ᱠᱚ ᱯᱚᱨᱤᱠᱠᱷᱟ ᱮᱢ ᱠᱟᱛᱮ ᱛᱤᱱᱟᱹᱜ ᱜᱟᱱ ᱨᱟᱹᱥᱠᱟᱹ ᱵᱩᱡᱷᱟᱹᱜᱼᱟ ᱥᱮ ᱪᱮᱫ ᱞᱮᱠᱟ ᱵᱷᱟᱵᱛᱮ ᱵᱩᱡᱷᱟᱹᱜᱼᱟ? ᱥᱟᱹᱨᱤ ᱠᱟᱛᱷᱟ, ᱱᱚᱣᱟ ᱴᱮᱞᱮᱱᱴ ᱥᱟᱨᱪ ᱫᱚ ᱮᱠᱟᱞ ᱜᱮ ᱞᱟᱹᱠᱛᱤᱭᱟᱱ ᱠᱟᱱ ᱛᱟᱵᱚᱱᱟ᱾ ᱟᱨ ᱨᱟᱹᱥᱠᱟᱹ ᱢᱟ ᱦᱮᱸ ᱜᱮ, ᱠᱟᱨᱚᱱ ᱟᱵᱚ ᱥᱟᱶᱛᱟ ᱨᱮᱱᱟᱜ ᱞᱟᱭᱼᱞᱟᱠᱪᱟᱨ, ᱟᱹᱨᱤᱪᱟᱹᱞᱤ ᱥᱟᱶᱛᱮ ᱡᱮᱱᱟᱨᱮᱞ ᱱᱚᱞᱮᱡᱽ ᱨᱮᱱᱟᱜ ᱡᱟᱦᱟᱸ ᱫᱚ ᱫᱚᱨᱠᱟᱨ, ᱮᱠᱟᱞ ᱜᱮ ᱫᱚᱨᱠᱟᱨ ᱠᱟᱱ ᱛᱟᱵᱚᱱᱟ᱾ ᱟᱨ ᱚᱱᱟᱛᱮ ᱱᱚᱣᱟ ᱵᱤᱱᱤᱰ ᱮᱢ ᱠᱟᱛᱮ ᱫᱚ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱢᱟᱜ ᱩᱯᱨᱩᱢ ᱫᱚ? ᱤᱧᱟᱹᱜ ᱧᱩᱛᱩᱢ ᱫᱚ ᱥᱤᱠᱷᱟ ᱦᱮᱢᱵᱨᱚᱢ, ᱟᱛᱳ ᱛᱤᱧ ᱫᱚ ᱵᱚᱠᱥᱤ ᱠᱟᱸᱴᱟᱯᱟᱞ, ᱟᱨ ᱵᱟᱸᱠᱩᱲᱟ ᱤᱭᱩᱱᱤᱵᱷᱟᱨᱥᱤᱴᱤ ᱠᱷᱚᱱ ᱮᱢᱮᱧ ᱥᱟᱹᱛ ᱟᱠᱟᱫᱟ᱾ ᱤᱭᱩᱱᱟᱭᱴᱮᱰ ᱟᱹᱫᱤᱵᱟᱹᱥᱤ ᱰᱮᱵᱷᱞᱚᱯᱢᱮᱱᱴ ᱮᱥᱳᱥᱤᱭᱮᱥᱚᱱ ᱯᱟᱦᱴᱟ ᱠᱷᱚᱱ ᱵᱟᱸᱠᱩᱲᱟ ᱡᱮᱞᱟ ᱨᱟᱭᱯᱩᱨ ᱠᱨᱤᱥᱱᱚ ᱢᱳᱦᱤᱱᱤ SS ᱵᱤᱫᱽᱫᱟᱯᱤᱴ ᱨᱮ ᱥᱟᱱᱛᱟᱲᱤ ᱯᱟᱹᱨᱥᱤ, ᱟᱹᱨᱤᱪᱟᱹᱞᱤ, ᱞᱟᱭᱼᱞᱟᱠᱪᱟᱨ ᱪᱮᱛᱟᱱ ᱴᱮᱞᱮᱱᱴ ᱥᱟᱨᱪ ᱮᱠᱡᱟᱢ ᱦᱩᱭᱮᱱᱟ᱾ 170 ᱡᱚᱱᱟ ᱵᱤᱱᱤᱰ ᱠᱚ ᱮᱢ ᱠᱮᱫᱟ᱾ ᱵᱟᱲᱟᱭᱚᱜ ᱠᱟᱱᱟ, ᱫᱟᱨᱟᱭ ᱠᱟᱱ 22 ᱰᱤᱥᱮᱢᱵᱚᱨ ᱥᱤᱨᱯᱟᱹ ᱠᱚ ᱪᱟᱞ ᱟᱠᱚᱣᱟ᱾ S ᱢᱟᱱᱰᱤᱭᱟᱜ ᱨᱤᱯᱳᱨᱴ, ᱫᱮᱞᱟ ᱵᱚᱱ ᱧᱮᱞ ᱞᱮᱜᱮ᱾ ᱤᱯᱤᱞ ᱴᱩᱰᱩ ᱟᱨ ᱤᱧ ᱫᱚ MA first year ᱪᱟᱞᱟᱜ ᱠᱟᱱ ᱛᱤᱧᱟ ᱵᱚᱨᱟᱜᱟᱲᱤ ᱠᱚᱞᱮᱡᱽ ᱨᱮ᱾ ᱤᱧ ᱫᱚ ᱱᱚᱰᱮ ᱫᱚ? ᱱᱚᱰᱮ ᱫᱚ ᱴᱮᱞᱮᱱᱴ ᱥᱟᱨᱪ ᱯᱚᱨᱤᱠᱠᱷᱟ ᱛᱟᱦᱮᱸ ᱠᱟᱱᱟ᱾ ᱦᱮᱸ, ᱯᱚᱨᱤᱠᱠᱷᱟᱧ ᱮᱢ ᱠᱮᱫᱟ᱾ ᱦᱮᱸ, ᱟᱫᱚ ᱴᱮᱞᱮᱱᱴ ᱥᱟᱨᱪ ᱫᱚ ᱵᱟᱝ ᱤᱧ ᱮᱢ ᱵᱟᱲᱟ ᱟᱠᱟᱫᱟ, ᱟᱫᱚ ᱱᱟᱯᱟᱭ ᱵᱷᱟᱵ ᱛᱮᱜᱮ ᱦᱩᱭᱱᱟ᱾ ᱟᱫᱚ ᱱᱚᱝᱠᱟ ᱜᱮ ᱡᱩᱫᱤ ᱯᱨᱚᱛᱛᱮᱠ ᱥᱮᱨᱢᱟ ᱜᱮ ᱟᱨᱠᱤ ᱦᱩᱭ ᱤᱫᱤᱜᱼᱟ, ᱛᱟᱦᱚᱞᱮ ᱠᱷᱟᱱ ᱫᱚ ᱟᱞᱮ ᱦᱚᱸ ᱯᱚᱨᱤᱠᱠᱷᱟ ᱮᱢ ᱠᱟᱛᱮ, ᱢᱟᱱᱮ, ᱟᱞᱮᱭᱟᱜ ᱦᱟᱯᱮᱱ ᱫᱤᱱ ᱠᱟᱹᱢᱤ ᱨᱮ ᱞᱟᱜᱟᱜᱼᱟ, ᱠᱟᱨᱚᱱ ᱱᱚᱝᱠᱟ ᱯᱚᱨᱤᱠᱠᱷᱟ ᱮᱢ ᱤᱫᱤ ᱞᱮᱠᱷᱟᱱ ᱵᱷᱟᱜᱮ᱾ ᱱᱚᱣᱟ ᱠᱚ ᱯᱚᱨᱤᱠᱠᱷᱟ ᱛᱟᱞᱟᱛᱮ ᱪᱮᱫ ᱪᱮᱫ ᱵᱷᱟᱵᱛᱮ ᱠᱚᱥᱪᱮᱱ ᱠᱚ ᱛᱟᱦᱮᱸ ᱠᱟᱱᱟ? ᱦᱮᱸ, ᱠᱚᱥᱪᱮᱱ ᱫᱚ ᱥᱟᱱᱛᱟᱲ ᱡᱟᱹᱛ ᱤᱫᱤ ᱠᱟᱛᱮ ᱟᱨ ᱡᱮᱱᱟᱨᱮᱞ ᱱᱚᱞᱮᱡᱽ ᱠᱚ ᱛᱟᱦᱮᱸ ᱠᱟᱱᱟ᱾ ᱵᱟᱝᱞᱟ ᱛᱮᱜᱮ ᱛᱟᱦᱮᱸ ᱠᱟᱱᱟ? ᱵᱟᱝᱞᱟ ᱛᱮᱦᱚᱸ ᱛᱟᱦᱮᱸ ᱠᱟᱱᱟ ᱟᱨ ᱪᱤᱠᱤ ᱛᱮᱦᱚᱸ ᱛᱟᱦᱮᱸ ᱠᱟᱱᱟ, ᱵᱟᱱᱟᱨ ᱥᱠᱨᱤᱯᱴ ᱛᱮᱜᱮ ᱛᱟᱦᱮᱸ ᱠᱟᱱᱟ᱾ ᱜᱚᱢᱠᱮ, ᱟᱢ ᱧᱮᱞ ᱵᱟᱲᱟ ᱦᱮᱸ, ᱟᱹᱰᱤ ᱥᱟᱺᱜᱤᱧ ᱠᱚᱨᱮᱱ ᱦᱚᱸᱠᱚ ᱦᱮᱡ ᱟᱠᱟᱱᱟ ᱟᱨ ᱜᱟᱛᱮ ᱠᱚᱦᱚᱸ ᱠᱚ ᱮᱢ ᱠᱮᱜᱼᱟ᱾ ᱢᱟᱱᱮ, ᱡᱟᱦᱟᱸᱭ ᱜᱮ ᱟᱸᱡᱚᱢ ᱛᱤᱭᱳᱜ ᱟᱨᱠᱤ, ᱡᱚᱛᱚ ᱦᱚᱲ ᱜᱮᱠᱚ, ᱡᱟᱦᱟᱸᱭ ᱫᱚ ᱨᱟᱹᱥᱠᱟᱹ ᱢᱮᱱᱟᱜ ᱛᱟᱠᱚᱣᱟ ᱯᱚᱨᱤᱠᱠᱷᱟ ᱮᱢ ᱨᱮᱱᱟᱜ, ᱡᱚᱛᱚ ᱦᱚᱲ ᱜᱮᱠᱚ ᱮᱢ ᱟᱠᱟᱫᱟ, ᱜᱟᱛᱮ ᱠᱚᱦᱚᱸ ᱦᱮᱡ ᱞᱮᱱᱟ᱾ ᱛᱤᱱᱟᱹᱜ ᱜᱟᱱ ᱱᱚᱣᱟ ᱠᱚ ᱟᱹᱰᱤ ᱨᱟᱹᱥᱠᱟᱹ ᱜᱮ, ᱟᱨ ᱥᱟᱦᱚᱥ ᱦᱚᱸᱞᱮ ᱵᱩᱡᱷᱟᱹᱣᱟ ᱟᱨ ᱠᱟᱹᱢᱤ ᱨᱮᱦᱚᱸ ᱞᱟᱜᱟᱜ ᱛᱟᱞᱮᱭᱟ᱾ ᱱᱚᱝᱠᱟ ᱡᱩᱫᱤ ᱯᱚᱨᱤᱠᱠᱷᱟ ᱞᱮ ᱮᱢ ᱤᱫᱤᱭᱟ, ᱛᱚ ᱡᱚᱛᱚ ᱠᱤᱪᱷᱩ ᱞᱮ ᱵᱩᱡᱽ ᱫᱟᱲᱮᱭᱟᱜ ᱠᱟᱱᱟ᱾ ᱚᱱᱟ ᱫᱚ ᱦᱩᱭᱩᱜ ᱠᱟᱱᱟ ᱨᱟᱭᱯᱩᱨ UDA, ᱢᱮᱱᱫᱚ ᱤᱭᱩᱱᱟᱭᱴᱮᱰ ᱟᱹᱫᱤᱵᱟᱹᱥᱤ ᱰᱮᱵᱷᱞᱚᱯᱢᱮᱱᱴ ᱮᱥᱳᱥᱤᱭᱮᱥᱚᱱ ᱯᱟᱦᱴᱟ ᱠᱷᱚᱱ ᱛᱮᱦᱮᱧ ᱤᱧ ᱦᱚᱸ ᱥᱟᱱᱛᱟᱞᱤ ᱴᱮᱞᱮᱱᱴ ᱥᱟᱨᱪ ᱮᱠᱡᱟᱢᱤᱱᱮᱥᱚᱱ ᱫᱚ ᱥᱟᱭᱤᱰ ᱨᱮᱜᱮ᱾ ᱜᱚᱢᱠᱮ, ᱛᱤᱱᱟᱹᱜ ᱜᱟᱱ? ᱯᱷᱚᱨᱢ ᱫᱚᱠᱚ ᱯᱷᱤᱞᱟᱯ ᱞᱮᱫᱟ ᱠᱚ 171ᱴᱤ, ᱢᱮᱱᱠᱷᱟᱱ ᱡᱚᱛᱚ ᱵᱟᱝ ᱠᱚ ᱥᱮᱴᱮᱨ ᱟᱠᱟᱱᱟ᱾ 55ᱴᱤ ᱠᱮᱱᱰᱤᱰᱮᱴ ᱠᱚ ᱦᱮᱡ ᱟᱠᱟᱱᱟ, ᱩᱱᱠᱩ ᱠᱚ ᱥᱮᱴᱮᱨ ᱟᱠᱟᱱᱟ᱾ ᱜᱚᱢᱠᱮ, ᱯᱚᱨᱤᱠᱠᱷᱟ ᱛᱟᱞᱟᱛᱮ ᱟᱨ ᱡᱩᱫᱤ ᱯᱚᱨᱤᱠᱠᱷᱟ ᱯᱮ ᱦᱟᱛᱟᱣ ᱟᱞᱮ ᱴᱟᱨᱜᱮᱴ ᱫᱚ ᱢᱮᱱᱟᱜ ᱛᱟᱞᱮᱭᱟ ᱱᱚᱝᱠᱟ ᱜᱮ, ᱡᱮ ᱫᱟᱨᱟᱭ ᱠᱟᱱ ᱥᱮᱨᱢᱟ ᱦᱚᱸ ᱱᱚᱝᱠᱟ ᱞᱮ ᱦᱟᱛᱟᱣᱟ, ᱮᱸᱰᱮᱠᱷᱟᱱ ᱫᱚ ᱟᱵᱚᱣᱟᱜ ᱡᱟᱦᱟᱸ ᱥᱟᱱᱛᱟᱲᱤ ᱨᱮᱱᱟᱜ ᱥᱮᱪᱮᱫ ᱠᱚ, ᱚᱱᱟ ᱠᱚ ᱞᱟᱦᱟᱜᱼᱟ, ᱯᱟᱹᱴᱷᱩᱣᱟᱹ ᱦᱚᱸ ᱢᱤᱫᱴᱟᱝ ᱯᱟᱲᱦᱟᱣ ᱢᱚᱫᱽᱫᱷᱮ ᱨᱮᱠᱚ ᱛᱟᱦᱮᱱᱟ᱾ ᱱᱚᱣᱟ ᱜᱮ ᱟᱞᱮᱭᱟᱜ ᱫᱚ ᱢᱟᱨᱟᱝ ᱡᱚᱥ ᱫᱚ ᱦᱩᱭᱩᱜ ᱠᱟᱱᱟ᱾ ᱚᱱᱟ ᱠᱷᱟᱹᱛᱤᱨ ᱛᱮ ᱤᱧᱟᱹᱜ ᱩᱯᱨᱩᱢ ᱫᱚ ᱦᱩᱭᱩᱜ ᱠᱟᱱᱟ ᱥᱚᱧᱡᱚᱭ ᱥᱚᱨᱮᱱ, ᱱᱚᱣᱟ ᱥᱟᱱᱛᱟᱲᱤ ᱴᱮᱞᱮᱱᱴ ᱥᱟᱨᱪ ᱮᱠᱡᱟᱢᱤᱱᱮᱥᱚᱱ ᱨᱮᱱ ᱰᱟᱭᱨᱮᱠᱴᱚᱨ᱾ ᱡᱚᱦᱟᱨ ᱜᱮ᱾ ᱦᱮᱸ, ᱡᱚᱦᱟᱨ ᱜᱮ᱾ ᱱᱚᱰᱮ ᱦᱮᱡ ᱟᱠᱟᱱ ᱫᱚ ᱟᱢ ᱫᱩᱲᱩᱵ ᱟᱠᱟᱱᱟ ᱫᱟᱨᱮ ᱵᱩᱴᱟᱹ ᱨᱮ, ᱪᱮᱫ ᱠᱷᱟᱹᱛᱤᱨ ᱛᱮ? ᱱᱚᱰᱮ ᱫᱚ ᱢᱟᱹᱭ ᱟᱹᱜᱩ ᱟᱠᱟᱫᱮᱭᱟ ᱯᱚᱨᱤᱠᱠᱷᱟ ᱮᱢ ᱠᱷᱟᱹᱛᱤᱨ ᱛᱮ᱾ ᱤᱧ ᱫᱚ ᱵᱚᱥᱩᱱᱫᱷᱚᱨᱟ ᱠᱷᱚᱱ ᱞᱤᱧ ᱦᱮᱡ ᱟᱠᱟᱱᱟ᱾ ᱥᱮᱛᱟᱜ ᱨᱮᱜᱮ ᱚᱱᱛᱮ ᱫᱚ ᱩᱱᱟᱹᱜ ᱜᱤᱫᱽᱨᱟᱹ ᱠᱚᱦᱚᱸ ᱵᱟᱹᱱᱩᱜ ᱠᱚᱣᱟ, ᱛᱟᱦᱞᱮ ᱮᱠᱞᱟ ᱦᱤᱡᱩᱜᱼᱟ, ᱟᱫᱚ ᱤᱱᱟᱹᱛᱮ ᱥᱟᱶᱛᱮᱧ ᱦᱮᱡ ᱛᱚᱨᱟᱭᱮᱱᱟ᱾ ᱱᱚᱰᱮ ᱫᱚ ᱪᱮᱫ ᱯᱚᱨᱤᱠᱠᱷᱟ ᱦᱩᱭᱩᱜ ᱠᱟᱱ ᱛᱟᱦᱮᱸᱫ? ᱱᱚᱰᱮ ᱫᱚ ᱥᱟᱱᱛᱟᱞᱤ ᱴᱮᱞᱮᱱᱴ ᱥᱟᱨᱪ ᱯᱚᱨᱤᱠᱠᱷᱟ ᱦᱩᱭᱩᱜ ᱠᱟᱱᱟ᱾ ᱱᱚᱜᱼᱚᱭ ᱡᱮ ᱛᱮᱦᱮᱧ ᱴᱮᱞᱮᱱᱴ ᱥᱟᱨᱪ ᱯᱚᱨᱤᱠᱠᱷᱟ, ᱱᱚᱣᱟ ᱛᱮ ᱛᱤᱱᱟᱹᱜ ᱜᱟᱱ ᱜᱤᱫᱽᱨᱟᱹ ᱠᱚ ᱞᱟᱦᱟ ᱫᱟᱲᱮᱭᱟᱜᱼᱟ ᱥᱮ ᱵᱟᱠᱚ ᱞᱟᱦᱟᱜᱼᱟ ᱱᱤᱝᱠᱟᱹᱱ ᱯᱚᱨᱤᱠᱠᱷᱟ ᱛᱮ? ᱱᱤᱝᱠᱟᱹᱱ ᱯᱚᱨᱤᱠᱠᱷᱟ ᱦᱩᱭ ᱞᱮᱱᱠᱷᱟᱱ ᱛᱚ ᱜᱤᱫᱽᱨᱟᱹᱣᱟᱜ ᱥᱟᱦᱚᱥ ᱵᱟᱲᱦᱟᱜᱼᱟ, ᱥᱮ ᱡᱷᱚᱛᱚ ᱜᱮ ᱧᱮᱞ ᱠᱚᱦᱚᱸ ᱦᱩᱭᱩᱜᱼᱟ, ᱩᱯᱨᱩᱢ ᱦᱚᱸ ᱦᱩᱭᱩᱜᱼᱟ, ᱥᱟᱦᱚᱥ ᱵᱟᱹᱲᱛᱤᱜᱼᱟ, ᱟᱨᱦᱚᱸ ᱡᱟᱦᱟᱸ ᱠᱚᱨᱮ ᱦᱩᱭᱩᱜᱼᱟ ᱚᱱᱟ ᱥᱟᱦᱚᱥ ᱛᱮᱠᱚ ᱪᱟᱞᱟᱣ ᱫᱟᱲᱮᱭᱟᱜᱼᱟ᱾ ᱡᱮ ᱱᱚᱣᱟ ᱯᱚᱨᱤᱠᱠᱷᱟ ᱮᱢ ᱞᱮᱠᱷᱟᱱ ᱫᱚᱠᱚ ᱵᱷᱟᱜᱮᱜ ᱜᱮᱭᱟ᱾ ᱧᱩᱛᱩᱢ ᱛᱤᱧ ᱫᱷᱚᱱᱚᱱᱡᱚᱭ ᱥᱚᱨᱮᱱ, ᱟᱹᱛᱩ ᱫᱚ ᱦᱩᱭᱩᱜ ᱠᱟᱱᱟ ᱢᱩᱠᱩᱱᱫᱚᱯᱩᱨ ᱟᱨ ᱨᱟᱭᱯᱩᱨ ᱵᱞᱚᱠ, ᱡᱮᱞᱟ ᱫᱚ ᱵᱟᱸᱠᱩᱲᱟ᱾ ᱱᱚᱰᱮᱢ ᱦᱮᱡ ᱟᱠᱟᱱᱟ, ᱪᱮᱫ ᱵᱮᱯᱟᱨ ᱱᱚᱰᱮ? ᱱᱚᱰᱮ ᱫᱚ ᱱᱚᱣᱟ ᱥᱟᱱᱛᱟᱲᱤ ᱛᱮ ᱴᱨᱮᱱᱤᱝ ᱯᱚᱨᱤᱠᱠᱷᱟ ᱦᱩᱭᱩᱜ ᱠᱟᱱᱟ, ᱵᱤᱱᱤᱰ᱾ ᱟᱫᱚ ᱚᱱᱟ ᱞᱮᱠᱟᱛᱮ ᱢᱟᱹᱭᱤᱧ ᱟᱹᱜᱩ ᱠᱟᱫᱮ ᱛᱤᱧᱟ, ᱥᱮ ᱜᱮᱭᱟᱱ ᱥᱮᱴᱮᱨ ᱟᱠᱚᱣᱟ ᱟᱨᱠᱤ, ᱡᱮ ᱱᱚᱜᱼᱚ ᱱᱚᱝᱠᱟᱱᱟᱜ ᱦᱩᱭᱩᱜᱼᱟ᱾ ᱟᱨ ᱚᱱᱟ ᱥᱟᱶᱛᱮ ᱚᱠᱛᱚ ᱨᱮ ᱛᱚᱞ ᱢᱮᱱᱟᱜ ᱫᱚ, ᱡᱮ ᱱᱤᱭᱟᱹ ᱚᱠᱛᱚ ᱵᱷᱤᱛᱨᱤ ᱛᱮ ᱱᱚᱣᱟ ᱨᱮᱱᱟᱜ ᱛᱮᱞᱟ ᱠᱚ ᱮᱢ ᱦᱩᱭᱩᱜᱼᱟ᱾ ᱦᱮᱸ, ᱚᱱᱟ ᱦᱚᱸ ᱢᱤᱫᱴᱟᱝ ᱩᱱᱠᱩᱣᱟᱜ ᱫᱟᱲᱮ ᱦᱟᱨᱟᱜᱼᱟ᱾ ᱟᱨ ᱱᱚᱣᱟ ᱠᱩᱠᱞᱤ ᱥᱟᱠᱟᱢ ᱨᱮᱱᱟᱜ ᱡᱟᱦᱟᱸ ᱠᱚ ᱢᱮᱱᱟᱜ ᱫᱚ ᱮᱱᱛᱮᱫ, ᱠᱟᱛᱷᱟ ᱠᱚ, ᱠᱩᱠᱞᱤ ᱠᱚ, ᱟᱵᱚ ᱥᱟᱱᱛᱟᱲ ᱠᱚᱣᱟᱜ ᱡᱷᱚᱛᱚᱣᱟᱜ ᱨᱮᱱᱟᱜ ᱜᱮ, ᱞᱟᱠᱪᱟᱨ ᱨᱮᱱᱟᱜ, ᱫᱷᱚᱨᱚᱢ ᱨᱮᱱᱟᱜ, ᱯᱟᱹᱨᱥᱤ ᱨᱮᱱᱟᱜ, ᱦᱮᱸ ᱥᱮ, ᱟᱨ ᱚᱱᱟ ᱥᱟᱶᱛᱮ ᱜᱩᱱᱤᱡᱚᱱ ᱠᱚᱣᱟᱜ᱾ ᱟᱫᱚ ᱱᱚᱜᱼᱚᱭ ᱡᱮ ᱱᱩᱱᱟᱹᱜ ᱜᱟᱱ ᱡᱤᱱᱤᱥ ᱱᱚᱣᱟ ᱵᱤᱱᱤᱰ ᱛᱟᱞᱟᱛᱮ ᱵᱟᱰᱟᱭᱚᱜ ᱫᱚ, ᱚᱱᱟ ᱫᱚ ᱯᱟᱹᱴᱷᱩᱣᱟᱹ ᱠᱚᱣᱟᱜ ᱱᱟᱯᱟᱭᱟᱜ ᱜᱮ ᱠᱟᱱᱟ᱾ ᱢᱟᱹᱭ, ᱯᱚᱨᱤᱠᱠᱷᱟᱢ ᱮᱢ ᱠᱮᱫᱟ? ᱦᱳᱭ, ᱯᱚᱨᱤᱠᱠᱷᱟᱧ ᱮᱢ ᱠᱮᱫᱟ᱾ ᱦᱮᱸ, ᱯᱚᱨᱤᱠᱠᱷᱟ ᱮᱢ ᱠᱟᱛᱮᱢ ᱩᱰᱩᱠ ᱮᱱᱟ? ᱦᱮᱸ, ᱦᱚᱸᱜᱼᱚᱭ ᱱᱤᱛᱚᱜ ᱜᱮᱞᱮ ᱩᱰᱩᱠ ᱮᱱᱟ᱾ ᱪᱮᱫ ᱛᱮ ᱦᱮᱡ ᱞᱮᱱᱟ? ᱠᱚᱥᱪᱟᱱ ᱫᱚ ᱚᱱᱟ ᱡᱟᱦᱟᱸ 70 ᱱᱟᱢᱵᱟᱨ ᱨᱮᱱᱟᱜ ᱫᱚ ᱵᱟᱝᱞᱟ ᱛᱮ ᱦᱮᱡ ᱞᱮᱱᱟ, ᱟᱨ ᱵᱟᱹᱠᱤ 30 ᱱᱟᱢᱵᱟᱨ ᱨᱮᱱᱟᱜ ᱫᱚ ᱥᱟᱱᱛᱟᱲᱤ ᱛᱮ ᱦᱮᱡ ᱞᱮᱱᱟ᱾ ᱚᱠᱟ ᱠᱷᱚᱱᱮᱢ ᱦᱤᱡᱩᱜ ᱠᱟᱱ ᱛᱟᱦᱮᱸᱫ? ᱤᱧ ᱫᱚ ᱠᱷᱤᱡᱩᱨᱤᱭᱟᱹ ᱠᱷᱚᱱ᱾ ᱟᱢᱟᱜ ᱧᱩᱛᱩᱢ ᱫᱚ? ᱱᱤᱨᱩᱯᱚᱢᱟ ᱦᱟᱸᱥᱫᱟ᱾ ᱦᱳᱭ, ᱯᱚᱨᱤᱠᱠᱷᱟᱢ ᱮᱢ ᱠᱮᱫᱟ? ᱦᱮᱸ᱾ ᱦᱮᱸ, ᱯᱚᱨᱤᱠᱠᱷᱟ ᱱᱚᱜᱼᱚᱭ ᱡᱮ ᱯᱚᱨᱤᱠᱠᱷᱟ ᱪᱮᱫ ᱞᱮᱠᱟ ᱵᱷᱟᱵᱛᱮ ᱦᱩᱭᱱᱟ? ᱯᱚᱨᱤᱠᱠᱷᱟ ᱫᱚ ᱵᱷᱟᱜᱮ ᱜᱮ ᱦᱩᱭ ᱠᱟᱱᱟ, ᱠᱚᱥᱪᱟᱱ ᱠᱚᱦᱚᱸ ᱱᱟᱯᱟᱭ ᱜᱮ ᱦᱮᱡ ᱞᱮᱱᱟ᱾ ᱱᱚᱣᱟ ᱛᱮ ᱜᱤᱫᱽᱨᱟᱹ ᱠᱚ ᱟᱵᱚᱨᱮᱱ ᱡᱟᱦᱟᱸᱭ ᱠᱚ ᱯᱟᱹᱴᱷᱩᱣᱟᱹ ᱠᱚ ᱢᱮᱱᱟᱜ ᱠᱚᱣᱟ, ᱪᱮᱫ ᱞᱮᱠᱟ ᱵᱷᱟᱵᱛᱮ ᱯᱚᱨᱤᱠᱠᱷᱟ ᱠᱚ ᱮᱢ ᱠᱟᱛᱮ ᱞᱟᱦᱟ ᱫᱟᱲᱮᱭᱟᱜᱼᱟ ᱠᱚ ᱥᱮ ᱵᱟᱝ? ᱞᱟᱦᱟ ᱫᱚᱠᱚ ᱞᱟᱦᱟ ᱫᱟᱲᱮᱭᱟᱜᱼᱟ, ᱢᱟᱱᱮ ᱱᱚᱣᱟ ᱠᱚᱥᱪᱟᱱ ᱠᱚ ᱛᱟᱞᱟᱛᱮ ᱟᱵᱚᱨᱮᱱ ᱡᱟᱦᱟᱸᱭ ᱠᱟᱹᱴᱤᱡ ᱯᱟᱹᱴᱷᱩᱣᱟᱹ ᱠᱚ ᱡᱟᱦᱟᱸᱭ ᱠᱚ ᱦᱟᱨᱟᱜ ᱠᱟᱱᱟ, ᱢᱟᱱᱮ ᱩᱱᱠᱩ ᱦᱚᱸ ᱟᱹᱰᱤ ᱥᱚᱦᱚᱡᱳᱜᱤᱛᱟ ᱠᱚ ᱧᱟᱢᱟ᱾ ᱵᱟᱝ, ᱟᱱᱟᱴ ᱫᱚ ᱵᱟᱝ ᱯᱟᱲᱟᱣ ᱠᱟᱱᱟ, ᱠᱟᱨᱚᱱ ᱪᱤᱠᱤ ᱠᱚᱦᱚᱸ ᱵᱟᱲᱟᱭ ᱛᱟᱦᱮᱸ ᱠᱟᱱᱟ, ᱚᱱᱟ ᱠᱷᱟᱹᱛᱤᱨ ᱛᱮ, ᱟᱨ ᱵᱟᱝᱞᱟ ᱦᱚᱸ ᱵᱟᱲᱟᱭ ᱛᱟᱦᱮᱸ ᱠᱟᱱᱟ᱾ ᱱᱤᱝᱠᱟᱹ ᱪᱮᱫ ᱞᱮᱠᱟ ᱵᱷᱟᱵᱛᱮ ᱠᱟᱹᱴᱤᱡ? ᱠᱚᱥᱪᱟᱱ ᱠᱚᱫᱚ ᱴᱷᱤᱠ ᱜᱮᱭᱟ, ᱠᱚᱥᱪᱟᱱ ᱨᱮᱭᱟᱜ ᱯᱮᱴᱟᱨᱱ ᱠᱚᱦᱚᱸ ᱡᱚᱛᱚ ᱫᱤᱠ ᱫᱤᱭᱮ ᱜᱮ ᱛᱟᱦᱮᱸ ᱠᱟᱱᱟ᱾ ᱱᱚᱣᱟ ᱯᱚᱨᱤᱠᱠᱷᱟ ᱛᱟᱞᱟᱛᱮ ᱛᱤᱱᱟᱹᱜ ᱟᱵᱚᱨᱮᱱ ᱡᱟᱦᱟᱸ ᱠᱚ ᱯᱟᱹᱴᱷᱩᱣᱟᱹ ᱠᱚ ᱢᱮᱱᱟᱜ ᱠᱚᱣᱟ, ᱞᱟᱦᱟ ᱫᱟᱲᱮᱭᱟᱜᱼᱟ? ᱢᱚᱱᱮ ᱨᱮᱱᱟᱜ ᱫᱟᱲᱮ ᱟᱹᱰᱤᱴᱟ ᱜᱮ ᱦᱤᱡᱩᱜ ᱛᱟᱠᱚᱣᱟ ᱱᱚᱣᱟ ᱯᱚᱨᱤᱠᱠᱷᱟ ᱛᱟᱞᱟᱛᱮ, ᱥᱮ ᱥᱟᱦᱚᱥ ᱦᱚᱸᱠᱚ ᱵᱩᱡᱟ᱾ ᱚᱠᱟ ᱠᱷᱚᱱᱮᱢ ᱦᱤᱡᱩᱜ ᱠᱟᱱᱟ? ᱤᱧ ᱫᱚᱧ ᱦᱤᱡᱩᱜ ᱠᱟᱱᱟ ᱢᱚᱭᱥᱟᱲᱟ᱾ ᱟᱢᱟᱜ ᱧᱩᱛᱩᱢ ᱫᱚ? ᱯᱩᱥᱯᱚᱛᱤ ᱴᱩᱰᱩ᱾